ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧ ᱫᱚ ᱢᱩᱡ ᱟᱨ ᱦᱟᱹᱛᱤᱭᱟᱜ ᱠᱟᱹᱦᱱᱤ ᱵᱚᱱ ᱟᱸᱡᱚᱢᱟ᱾ ᱦᱳᱭ᱾ ᱟᱹᱰᱤ ᱥᱮᱫᱟᱭ ᱨᱮᱱᱟᱜ ᱠᱟᱛᱷᱟ᱾ ᱦᱳᱭ᱾ ᱢᱤᱫ ᱩᱨᱩᱱ ᱵᱤᱨ ᱨᱮ ᱢᱤᱫ ᱦᱟᱹᱛᱤᱭ ᱛᱟᱦᱮᱸ ᱠᱟᱱᱟ᱾ ᱦᱮᱸ᱾ ᱦᱟᱹᱛᱤ ᱥᱮ ᱦᱟᱹᱛᱤ ᱟᱹᱰᱤ ᱢᱟᱨᱟᱝ ᱦᱟᱹᱛᱤ, ᱦᱟᱴᱟᱜ ᱞᱮᱠᱟ ᱞᱩᱛᱩᱨ ᱛᱟᱭ, ᱛᱷᱩᱢᱵᱤ ᱞᱮᱠᱟᱱ ᱠᱟᱴᱟ ᱟᱨ ᱯᱩᱸᱰ ᱜᱮᱛᱟᱭ ᱰᱟᱴᱟ᱾ ᱵᱤᱨ ᱨᱮ ᱮᱠᱞᱟ ᱜᱮᱭ ᱛᱟᱦᱮᱱᱟᱭ, ᱮᱠᱞᱟ ᱜᱮᱭ ᱫᱟᱬᱟᱱᱟ᱾ ᱡᱚᱢ ᱦᱚᱸ ᱟᱡ ᱠᱩᱥᱤᱭ ᱡᱚᱢᱟ, ᱡᱤᱨᱟᱹᱣ ᱦᱚᱸ ᱟᱡ ᱠᱩᱥᱤᱭ ᱡᱤᱨᱟᱹᱜᱼᱟ᱾ ᱵᱚᱛᱚᱨ ᱛᱮ ᱚᱠᱚᱭ ᱦᱚᱸ ᱚᱱᱟ ᱵᱤᱨ ᱵᱟᱝ ᱠᱚ ᱵᱚᱞᱚᱱᱟ᱾ ᱢᱤᱫ ᱫᱤᱱ ᱦᱚᱨ ᱦᱚᱨ ᱛᱮᱭ ᱪᱟᱞᱟᱜ ᱠᱟᱱᱟ᱾ ᱩᱱᱤ ᱦᱟᱹᱛᱤ ᱞᱤᱫᱚᱥ ᱞᱚᱫᱚᱥ ᱮ ᱛᱟᱲᱟᱢ ᱟᱠᱟᱫᱟᱭ᱾ ᱴᱟᱴᱠᱟ ᱜᱮ ᱚᱛ ᱥᱮᱫ ᱩᱭᱩᱝ ᱠᱮᱫ ᱨᱮ ᱧᱮᱞᱮ ᱫᱚ ᱦᱚᱯᱚᱱ ᱦᱚᱯᱚᱱ ᱢᱩᱡ ᱟᱡ ᱞᱟᱦᱟ ᱞᱟᱦᱟᱛᱮ ᱫᱟᱹᱲ ᱟᱠᱟᱫᱼᱟ ᱨᱤᱵᱤ ᱨᱤᱵᱤ᱾ ᱩᱱᱤ ᱧᱮᱞᱛᱮ ᱦᱟᱹᱛᱤ ᱫᱚ ᱟᱹᱰᱤ ᱟᱸᱴ ᱮ ᱞᱟᱸᱫᱟ ᱠᱮᱫᱟ, ᱦᱟ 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 ᱦᱟ᱾ ᱢᱮᱱ ᱠᱮᱫᱟᱭ, "ᱱᱩᱭ ᱦᱚᱯᱚᱱ ᱦᱚᱯᱚᱱ ᱢᱩᱡᱟᱜ ᱫᱚ ᱟᱹᱰᱤ ᱥᱟᱦᱚᱥ, ᱤᱧᱟᱜ ᱞᱟᱦᱟ ᱞᱟᱦᱟᱛᱮ ᱫᱟᱹᱲᱟᱜ ᱠᱟᱱᱟ᱾" ᱢᱟᱨ ᱟᱫᱚ ᱟᱹᱰᱤ ᱟᱸᱴ ᱮ ᱫᱷᱚᱢᱠᱟᱣ ᱠᱮᱫᱮᱭᱟ᱾ ᱦᱟᱹᱛᱤᱭᱟᱜ ᱫᱷᱚᱢᱠᱟᱣ ᱛᱮ ᱩᱱᱤ ᱢᱩᱡ ᱫᱚ ᱵᱟᱭ ᱵᱚᱛᱚᱨ ᱞᱮᱱᱟ, ᱵᱚᱨᱚᱝ ᱠᱟᱹᱴᱤᱡ ᱫᱤᱞ ᱟᱛᱮ ᱜᱮᱭ ᱢᱮᱱ ᱠᱮᱫᱟ, "ᱦᱮᱸ, ᱤᱧ ᱫᱚ ᱟᱢ ᱞᱟᱦᱟ ᱨᱮᱜᱤᱧ ᱫᱟᱹᱲᱟ᱾" ᱢᱩᱡᱟᱜ ᱠᱟᱛᱷᱟ ᱟᱸᱡᱚᱢ ᱠᱟᱛᱮ ᱦᱟᱹᱛᱤ ᱫᱚ ᱢᱚᱱᱮ ᱢᱚᱱᱮ ᱛᱮ ᱢᱮᱱ ᱮᱫᱟ, "ᱱᱩᱭ ᱢᱩᱡ ᱤᱧᱟᱜ ᱫᱟᱲᱮ ᱵᱟᱭ ᱵᱟᱰᱟᱭᱟ, ᱚᱱᱟ ᱛᱮᱜᱮ ᱱᱚᱝᱠᱟᱭ ᱢᱮᱱ ᱮᱫᱟ᱾" ᱟᱫᱚ ᱢᱩᱡ ᱮ ᱢᱮᱛᱟ ᱫᱮᱭᱟ, "ᱟᱹᱰᱤ ᱥᱟᱦᱚᱥ ᱮᱢ ᱩᱫᱩᱜ ᱮᱫᱟ ᱵᱟᱝ? ᱟᱢ ᱪᱮᱫ ᱤᱧ ᱥᱟᱶ ᱫᱟᱹᱲ ᱛᱮᱢ ᱫᱟᱲᱮᱭᱟᱜᱼᱟ?" ᱢᱩᱡ ᱮ ᱢᱮᱱ ᱠᱮᱫᱟ, "ᱦᱮᱸ, ᱪᱮᱫᱟᱜ ᱵᱟᱹᱧ ᱫᱟᱲᱮᱭᱟᱜᱼᱟ?" ᱱᱚᱝᱠᱟ ᱠᱟᱛᱮ ᱟᱫᱚ ᱠᱟᱛᱷᱟ ᱨᱟᱯᱟᱪᱟᱜ ᱥᱟᱹᱨᱫᱤᱭᱮᱱ ᱛᱟᱹᱠᱤᱱᱟ᱾ ᱠᱷᱟᱱ ᱦᱟᱹᱛᱤᱭ ᱢᱮᱱ ᱠᱮᱫᱟ, "ᱟᱪᱪᱷᱟ, ᱛᱚᱵᱮ ᱢᱟᱞᱟᱝ ᱫᱟᱹᱲ ᱦᱮᱯᱨᱟᱜᱼᱟ᱾" ᱢᱩᱡ ᱮ ᱢᱮᱱ ᱠᱮᱫᱟ, "ᱵᱟᱝᱟ, ᱛᱮᱦᱮᱧ ᱫᱚ ᱵᱟᱝ, ᱜᱟᱯᱟ ᱞᱟᱝ ᱫᱟᱹᱲᱟ᱾" ᱦᱟᱹᱛᱤ ᱫᱚᱭ ᱦᱮᱸ ᱠᱮᱫᱟ, ᱢᱮᱱ ᱠᱮᱫᱟᱭ, "ᱜᱟᱯᱟ? ᱛᱚᱵᱮ ᱠᱷᱟᱱ ᱱᱚᱰᱮ ᱜᱮᱞᱟᱝ ᱧᱟᱯᱟᱢᱟ ᱟᱨ ᱞᱟᱝ ᱫᱟᱹᱲᱟ, ᱵᱷᱟᱞᱟ ᱚᱠᱚᱭ ᱰᱷᱮᱨ ᱞᱟᱝ ᱫᱟᱹᱲ ᱫᱟᱲᱮᱭᱟᱜᱼᱟ᱾ ᱢᱮᱱᱠᱷᱟᱱ ᱜᱟᱯᱟ ᱫᱚ ᱯᱟᱥᱮᱡ ᱮᱴᱟᱜ ᱢᱟᱨᱟᱝ ᱧᱚᱜ ᱢᱩᱡ ᱮ ᱦᱤᱡᱩᱜ᱾" ᱚᱱᱟᱛᱮ ᱦᱟᱹᱛᱤ ᱫᱚ ᱢᱩᱡᱟᱜ ᱪᱩᱯᱤᱭ ᱵᱟᱺᱰᱤ ᱠᱮᱫ ᱛᱟᱭᱟ᱾ ᱵᱟᱺᱰᱤ ᱢᱩᱡ ᱫᱚ ᱟᱠᱚ ᱥᱚᱢᱟᱡᱽ ᱨᱮ ᱥᱮᱱ ᱠᱟᱛᱮ ᱥᱟᱱᱟᱢ ᱠᱟᱛᱷᱟᱭ ᱞᱟᱹᱭ ᱠᱮᱫᱟ᱾ ᱩᱱᱤᱭᱟᱜ ᱠᱟᱛᱷᱟ ᱟᱸᱡᱚᱢ ᱠᱟᱛᱮ ᱡᱚᱛᱚ ᱠᱚ ᱨᱟᱸᱜᱟᱣ ᱮᱱᱟ ᱟᱨ ᱩᱱᱠᱩ ᱢᱤᱫ ᱫᱷᱟᱣ ᱠᱚ ᱨᱟᱸᱜᱟᱣ ᱞᱮᱱᱠᱷᱟᱱ ᱵᱟᱠᱚ ᱟᱲᱟᱜᱟ, ᱜᱩᱡᱩᱜ ᱦᱚᱸ ᱵᱟᱠᱚ ᱵᱚᱛᱚᱨᱟᱜᱼᱟ᱾ ᱟᱫᱚ ᱡᱚᱛᱚ ᱠᱚᱛᱮ ᱵᱩᱨᱫᱷᱤ ᱪᱷᱟᱸᱫᱟᱣ ᱠᱚ ᱫᱷᱩᱨᱟᱹᱣ ᱮᱱᱟ, ᱚᱠᱟ ᱞᱮᱠᱟᱛᱮ ᱦᱟᱹᱛᱤ ᱫᱚᱠᱚ ᱠᱟᱭᱫᱟᱭᱟ᱾ ᱠᱟᱛᱷᱟ ᱠᱟᱛᱷᱟ ᱛᱮ ᱢᱤᱫ ᱦᱟᱲᱟᱢ ᱢᱩᱡ ᱮ ᱢᱮᱱ ᱠᱮᱫᱟ, "ᱟᱵᱚ ᱫᱚ ᱥᱟᱱᱟᱢ ᱠᱚ ᱢᱤᱫᱩᱜ ᱦᱩᱭᱩᱜ ᱛᱟᱵᱚᱱᱟ, ᱮᱸᱰᱮᱠᱷᱟᱱ ᱜᱮᱵᱚ ᱫᱟᱲᱮᱭᱟᱜᱼᱟ᱾ ᱫᱮᱞᱟ, ᱟᱵᱚ ᱦᱚᱸ ᱡᱚᱛᱚ ᱠᱚ ᱟᱯᱟᱱ ᱟᱹᱯᱤᱱ ᱪᱩᱯᱤ ᱵᱟᱺᱰᱤ ᱦᱩᱭᱩᱜ ᱛᱟᱵᱚᱱᱟ᱾ ᱟᱨ ᱚᱠᱟ ᱦᱚᱨ ᱛᱮ ᱦᱮᱯᱨᱟᱣ ᱦᱩᱭᱩᱜᱼᱟ, ᱚᱱᱟ ᱦᱚᱨ ᱦᱚᱨ ᱛᱮᱵᱚᱱ ᱛᱤᱡ ᱠᱚᱜᱼᱟ᱾ ᱮᱸᱰᱮᱠᱷᱟᱱ ᱫᱟᱹᱲ ᱡᱚᱠᱷᱮᱱ ᱦᱟᱹᱛᱤ ᱡᱟᱦᱟᱸ ᱨᱮᱜᱮᱭ ᱩᱭᱩᱝᱟ, ᱚᱸᱰᱮ ᱜᱮ ᱧᱮᱞ ᱧᱟᱢᱮᱭᱟ ᱟᱡ ᱞᱟᱦᱟᱨᱮ ᱵᱟᱺᱰᱤ ᱢᱩᱡ᱾" ᱦᱟᱲᱟᱢ ᱢᱩᱡᱟᱜ ᱠᱟᱛᱷᱟ ᱟᱸᱡᱚᱢ ᱠᱟᱛᱮ ᱡᱷᱚᱛᱚ ᱠᱚᱜᱮ ᱚᱱᱠᱟ ᱟᱯᱟᱱ ᱟᱹᱯᱤᱱ ᱪᱩᱯᱤ ᱠᱚ ᱵᱟᱺᱰᱤ ᱜᱤᱰᱤ ᱠᱮᱫ ᱛᱟᱠᱚᱣᱟ᱾ ᱫᱚᱥᱟᱨ ᱦᱤᱞᱳᱜ ᱦᱟᱹᱛᱤ ᱟᱨ ᱢᱩᱡ ᱢᱤᱫ ᱥᱟᱶᱛᱮ ᱫᱟᱹᱫᱟᱹᱲ ᱠᱤᱱ ᱪᱷᱩᱴᱟᱹᱣ ᱮᱱᱟ᱾ ᱦᱟᱹᱛᱤ ᱫᱚ ᱩᱱ ᱢᱟᱨᱟᱝ ᱡᱟᱱᱣᱟᱨ, ᱡᱮᱢᱚᱱ ᱦᱚᱲᱢᱚ ᱛᱮᱢᱚᱱ ᱫᱟᱲᱮ᱾ ᱫᱟᱹᱲ ᱮᱫᱟᱭ ᱟᱹᱰᱤ ᱟᱸᱴ, ᱫᱷᱤᱨᱤ, ᱫᱟᱨᱮ, ᱱᱟᱹᱲᱤ ᱪᱮᱫ ᱛᱮᱦᱚᱸ ᱵᱟᱭ ᱟᱠᱚᱴᱚᱜ ᱠᱟᱱᱟ᱾ ᱠᱷᱟᱹᱞᱤ ᱫᱟᱹᱲ, ᱠᱟᱲᱫᱷᱟᱯ, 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 ᱠᱟᱲᱫᱷᱟᱯ᱾ ᱟᱫᱚ ᱢᱤᱫ ᱴᱷᱮᱱᱮ ᱛᱤᱸᱜᱩᱭᱮᱱᱟ ᱦᱟᱹᱛᱤ ᱟᱨ ᱚᱛ ᱥᱮᱫ ᱮ ᱩᱭᱩᱝ ᱠᱮᱫᱟ, ᱵᱷᱟᱞᱟ ᱢᱩᱡ ᱫᱚᱭ ᱧᱮᱞᱚᱜ ᱠᱟᱱᱟᱭ ᱥᱮ ᱵᱟᱝ? ᱠᱷᱟᱱ ᱟᱡ ᱞᱟᱦᱟ ᱨᱮᱜᱮ ᱵᱟᱺᱰᱤ ᱢᱩᱡ ᱮ ᱧᱮᱞ ᱧᱟᱢ ᱠᱮᱫᱮᱭᱟ᱾ ᱩᱱᱫᱚ ᱟᱨᱦᱚᱸ ᱫᱟᱹᱲ, ᱟᱹᱰᱤ ᱡᱳᱨ ᱫᱟᱹᱲ ᱮ ᱮᱦᱚᱵ ᱠᱮᱫᱟ᱾ ᱚᱱᱠᱟᱜᱮ ᱟᱨᱦᱚᱸ ᱚᱛᱮ ᱩᱭᱩᱝ ᱠᱷᱟᱱ ᱜᱮ ᱞᱟᱦᱟᱨᱮ ᱵᱟᱺᱰᱤ ᱢᱩᱡ ᱮ ᱧᱮᱞ ᱧᱟᱢᱮᱭᱟ᱾ ᱩᱱᱫᱚ ᱟᱨᱦᱚᱸ ᱫᱟᱹᱲ, ᱫᱟᱹᱲ, ᱟᱨᱦᱚᱸ ᱫᱟᱹᱲ᱾ ᱱᱚᱝᱠᱟ ᱫᱟᱹᱲ ᱫᱟᱹᱲ ᱛᱮ ᱦᱟᱹᱛᱤ ᱫᱚᱭ ᱛᱷᱟᱠᱟᱣ ᱮᱱᱟ ᱟᱨ ᱨᱮ ᱦᱟᱨᱟᱣ ᱮᱱᱟ ᱢᱩᱡ ᱴᱷᱮᱱ᱾ ᱵᱟᱹᱯᱩᱲᱤᱡ ᱦᱟᱹᱛᱤ ᱫᱚ ᱵᱟᱭ ᱵᱟᱰᱟᱭ ᱞᱟᱜᱼᱟ ᱢᱩᱡ ᱫᱚ ᱛᱤᱱᱟᱹᱜ ᱥᱟᱸᱜᱮ ᱠᱚ ᱛᱟᱦᱮᱱᱟ ᱢᱮᱱᱛᱮ᱾ ᱟᱫᱚ ᱠᱟᱛᱷᱟᱭ ᱩᱱ ᱠᱷᱚᱱ ᱦᱟᱹᱛᱤ ᱫᱚ ᱢᱩᱡ ᱠᱚ ᱵᱚᱛᱚᱨ ᱟᱠᱚ ᱜᱮᱭᱟ᱾ ᱟᱨ ᱢᱩᱡᱟᱜ ᱦᱚᱸ ᱩᱱ ᱠᱷᱚᱱ ᱜᱮ ᱪᱩᱯᱤ ᱫᱚ ᱵᱟᱺᱰᱤ ᱛᱟᱠᱚᱣᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱫ ᱮᱱᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱥᱟᱶᱛᱮ ᱵᱮᱞ ᱟᱭᱠᱚᱱ ᱡᱚᱴᱮᱫ ᱫᱚ ᱟᱞᱚ ᱯᱮ ᱦᱤᱲᱤᱧ ᱛᱟᱵᱚᱱᱟ᱾ ᱡᱚᱦᱟᱨ᱾